ᱱᱚᱣᱟ ᱫᱚ ᱮᱥᱤ ᱵᱷᱤᱛᱤᱨ ᱨᱮ ᱢᱮᱱᱟᱜᱼᱟ᱾ ᱮᱥᱤ ᱵᱷᱤᱛᱤᱨ ᱨᱮ? ᱱᱚᱣᱟ ᱫᱚ ᱮᱥᱤ ᱵᱷᱤᱛᱤᱨ ᱢᱮᱱᱟᱜ ᱠᱷᱟᱹᱛᱤᱨ ᱵᱟᱦᱨᱮ ᱦᱟᱣᱟ ᱵᱟᱝ ᱵᱚᱞᱚᱱᱟ, ᱵᱷᱤᱛᱤᱨ ᱨᱮᱱᱟᱜ ᱵᱟᱝ ᱚᱰᱚᱠᱚᱜᱼᱟ᱾ ᱱᱚᱣᱟ ᱫᱚ ᱯᱩᱭᱞᱩ ᱫᱚ ᱵᱟᱹᱭ ᱵᱟᱹᱭ ᱛᱮ ᱚᱱᱟ ᱴᱷᱤᱯᱤ ᱢᱟᱲᱟᱝ ᱠᱚ ᱨᱟᱲᱟᱭᱟ᱾ ᱨᱟᱲᱟᱭᱟ᱾ ᱴᱷᱤᱯᱤᱢ ᱨᱟᱲᱟ ᱞᱮᱠᱷᱟᱱ, ᱦᱮᱸ, ᱱᱚᱰᱮ ᱥᱟᱵ ᱩᱨᱤᱡ ᱠᱟᱛᱮ ᱵᱟᱹᱭ ᱵᱟᱹᱭ, ᱵᱟᱹᱭ ᱵᱟᱹᱭ ᱛᱮᱢ ᱯᱮᱴᱮᱡ ᱞᱮᱠᱷᱟᱱ, ᱮᱴᱟᱜ ᱜᱮ ᱧᱮᱞᱮ ᱢᱮ᱾ ᱤ ᱵᱟᱵᱟ ᱨᱮ, ᱵᱟᱵᱟ ᱨᱮ, ᱵᱟᱵᱟ ᱨᱮ᱾ ᱦᱳᱭᱟ, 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 ᱦᱳᱭᱟ᱾ ᱤ ᱵᱟᱵᱟ ᱨᱮ᱾ ᱭᱟ, ᱱᱚᱣᱟ ᱢᱟ ᱦᱟᱱᱮ ᱵᱚᱛᱚᱞ ᱜᱚᱡ ᱟᱨᱟᱜ ᱜᱮ ᱩᱰᱩᱠᱮᱱᱟ᱾ ᱦᱮᱸ? ᱵᱟᱝ, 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 ᱵᱟᱝ᱾ ᱮ, ᱡᱩᱜᱤ, ᱵᱤᱡᱽᱞᱤ᱾ ᱵᱟᱝ, ᱵᱟᱝ᱾ ᱱᱚᱝᱠᱟᱱ ᱵᱚᱛᱚᱞ ᱜᱚᱡ ᱠᱚᱫᱚ ᱟᱞᱚᱢ ᱞᱟᱜᱟᱣ ᱦᱚᱪᱚᱜᱼᱟ᱾ ᱵᱟᱝ, ᱵᱟᱝ, ᱵᱟᱝ᱾ ᱦᱮᱸ? ᱚᱠᱟ ᱠᱚᱨᱮ ᱪᱚ ᱞᱟᱜᱟᱣ ᱢᱮ, ᱟᱹᱛᱷᱟᱹᱲᱤ ᱜᱮ ᱞᱟᱜᱟᱣ ᱢᱮ᱾ ᱦᱮᱸ, ᱚᱠᱟ ᱠᱚᱨᱮ ᱪᱚ ᱪᱮᱫᱟᱜ? ᱚᱠᱟ ᱨᱮᱠᱚ ᱞᱟᱜᱟᱣ, ᱩᱱᱤ ᱞᱟᱜᱟᱣ ᱥᱮ ᱟᱹᱛᱷᱟᱹᱲᱤ ᱞᱟᱜᱟᱣ? ᱦᱮᱸ? ᱵᱟᱝ, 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 ᱵᱟᱝ᱾ ᱮ, ᱫᱤᱫᱤ, ᱡᱮ ᱱᱚᱣᱟ ᱠᱚ ᱞᱟᱜᱟᱣ ᱦᱚᱪᱚᱣᱟᱜ ᱥᱮ? ᱟᱢ ᱫᱚ ᱛᱷᱤᱨ ᱠᱚᱜ ᱢᱮᱥᱮ᱾ ᱮᱱᱛᱮ ᱞᱟᱜᱟᱣ ᱦᱚᱪᱚᱣᱟᱜ ᱢᱮᱥᱮ᱾ ᱢᱟᱥᱮ ᱟᱢ ᱫᱚ ᱞᱟᱜᱟᱣ ᱢᱮ᱾ ᱦᱮᱸ, ᱱᱩᱭ ᱦᱚᱸ ᱞᱟᱜᱟᱣ ᱥᱮ᱾ ᱢᱟᱥᱮ ᱯᱚᱨᱚᱵᱽ ᱠᱚ ᱟᱨ ᱚᱠᱟ ᱞᱮᱠᱟ ᱠᱟᱛᱮ ᱤᱧ ᱦᱚᱸ ᱵᱟᱝ ᱵᱩᱡᱷᱟᱹᱣ ᱫᱟᱲᱮᱭᱟᱜ ᱠᱟᱱᱟ᱾ ᱥᱟᱞᱟ ᱵᱩᱰᱷᱤ ᱜᱮᱭ ᱠᱟᱴᱟᱜ ᱠᱟᱱᱟ, ᱢᱟ ᱫᱚ ᱦᱟᱱᱮ ᱥᱩᱱᱩᱢ ᱠᱚ ᱯᱮ ᱥᱩᱭ ᱠᱟᱱᱟ᱾ ᱟᱪᱪᱷᱟ, ᱴᱷᱤᱠ ᱜᱮᱭᱟ, ᱱᱤᱛᱚᱜ ᱫᱚ ᱠᱟᱹᱢᱤ ᱦᱚᱨᱟ ᱮᱛᱚᱦᱚᱵ ᱠᱮᱜᱼᱟ᱾ ᱱᱚᱣᱟ ᱚᱠᱟ ᱞᱮᱠᱟ ᱠᱚ ᱞᱟᱜᱟᱣᱟ, ᱫᱮᱠᱷᱟᱣ ᱟᱹᱵᱤᱱ ᱠᱟᱱᱟ᱾ ᱟᱢ ᱫᱚ ᱦᱟᱸᱰᱮ ᱫᱩᱲᱩᱵ ᱢᱮ᱾ ᱦᱮᱸ᱾ ᱵᱚᱥᱚᱜ ᱢᱮ ᱚᱸᱰᱮ ᱫᱚ᱾ ᱮᱭ, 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 ᱫᱩᱲᱩᱵ ᱠᱟᱛᱮ ᱚᱠᱟ ᱞᱮᱠᱟᱢ ᱞᱟᱜᱟᱣᱟ? ᱠᱷᱟᱹᱞᱤ ᱟᱢ ᱫᱚ ᱠᱚᱭᱚᱜ ᱠᱟᱜ ᱢᱮᱥᱮ᱾ ᱦᱮᱸ᱾ ᱦᱩᱭᱱᱟ? ᱫᱩᱲᱩᱵ ᱮᱱᱟᱢ? ᱳᱠᱮ? ᱢᱟ, ᱱᱤᱛᱚᱜ ᱫᱚ ᱫᱮᱠᱷᱟᱣ ᱛᱟᱢ᱾ ᱦᱮᱸ᱾ ᱪᱮᱫ ᱮᱢ ᱫᱮᱠᱷᱟᱣ ᱦᱚᱪᱚᱭ, ᱪᱮᱫ ᱠᱚᱢ ᱫᱮᱠᱷᱟᱣ ᱦᱚᱪᱚᱭ ᱠᱟᱱᱟ? ᱦᱮᱸ? ᱭᱟ, ᱱᱟᱰᱮ ᱫᱚ ᱚᱠᱟᱛᱮᱧ ᱵᱚᱞᱚ ᱦᱩᱭ ᱮᱱᱟ? ᱱᱩᱭ ᱵᱟᱭ ᱵᱩᱡᱷᱟᱹᱣ ᱫᱟᱲᱮᱭᱟᱜ ᱠᱟᱱᱟ ᱪᱮᱫ ᱮ ᱫᱮᱠᱷᱟᱣᱟ᱾ ᱱᱩᱭ ᱚᱠᱟ ᱞᱮᱠᱟ ᱪᱮᱫ, ᱭᱟ, ᱚᱠᱟᱛᱮ ᱱᱟᱰᱮ ᱫᱚ ᱦᱮᱡ ᱮᱱᱟ? ᱪᱟᱵᱟ ᱠᱮᱫᱮ, ᱪᱟᱵᱟ ᱠᱮᱫᱮ᱾ ᱭᱟ, ᱞᱩᱴᱤ ᱫᱮᱠᱷᱟᱣ ᱛᱟᱢ᱾ ᱚ, ᱭᱟ᱾ ᱦᱩᱭᱱᱟ? ᱱᱤᱛᱚᱜ ᱫᱚ ᱪᱮᱛᱟᱱ ᱞᱟᱛᱟᱨ ᱵᱟᱱᱟᱨ ᱞᱩᱴᱤ ᱯᱚᱠᱚ ᱠᱟᱛᱮ ᱵᱤᱸᱰᱩ ᱧᱚᱜ ᱜᱚᱫ ᱠᱟᱜ ᱢᱮ᱾ ᱦᱮᱸ, ᱢᱟ, ᱭᱟ᱾ ᱪᱮᱛᱟᱱ ᱪᱮᱛᱟᱱ ᱦᱚᱸ ᱵᱤᱸᱰᱩ, ᱞᱟᱛᱟᱨ ᱞᱟᱛᱟᱨ ᱦᱚᱸ ᱵᱤᱸᱰᱩ᱾ ᱪᱤᱠᱟ ᱠᱮᱫᱮ? ᱪᱟᱵᱟ ᱠᱮᱫᱮ, ᱪᱟᱵᱟ ᱠᱮᱫᱮ᱾ ᱟᱡᱮ ᱵᱟᱝ ᱢᱟ ᱵᱟᱝ ᱞᱟᱜᱟᱭᱟ᱾ ᱟᱨ ᱟᱢ ᱦᱚᱸ ᱞᱟᱹᱭ ᱫᱚ ᱵᱟᱝ ᱠᱟᱱᱟ᱾ ᱱᱚᱛᱮ ᱟᱞᱚᱢ ᱦᱤᱞᱟᱹᱜᱼᱟ, ᱞᱟᱹᱭᱟᱢ᱾ ᱵᱟᱹᱭ ᱵᱟᱹᱭ, ᱵᱟᱹᱭ ᱵᱟᱹᱭ, ᱵᱟᱹᱭ ᱵᱟᱹᱭ᱾ ᱱᱤᱛᱚᱜ ᱫᱚ ᱪᱮᱛᱟᱱ ᱞᱟᱛᱟᱨ ᱵᱟᱱᱟᱨ ᱞᱩᱴᱤ ᱯᱷᱟᱨᱟᱠ ᱵᱤᱫ ᱠᱟᱛᱮ ᱠᱟᱹᱴᱤᱡ ᱞᱚᱢᱚᱱ ᱞᱚᱢᱚᱱ ᱜᱚᱫ ᱠᱟᱜ ᱢᱮ᱾ ᱵᱟᱥ᱾ ᱟᱨᱦᱚᱸ ᱚᱠᱟ ᱞᱮᱠᱟ ᱦᱚᱪᱚᱭ ᱠᱟᱱᱟ? ᱟᱭᱳ ᱢᱟ, ᱥᱟᱹᱨᱤ ᱜᱮ ᱫᱚ, ᱥᱟᱹᱨᱤ ᱜᱮ ᱫᱚ, ᱟᱹᱰᱤ ᱡᱳᱨ ᱯᱮ ᱧᱮᱞᱮᱫ ᱫᱚ᱾ ᱢᱟᱥᱮ, ᱢᱟᱥᱮ, ᱠᱚᱭᱚᱜ ᱢᱮ᱾ ᱮ ᱵᱤᱡᱽᱞᱤ, ᱥᱟᱹᱨᱤ ᱩᱛᱟᱹᱨ ᱜᱮ ᱫᱚ ᱟᱹᱰᱤ ᱡᱳᱨ ᱯᱮ ᱧᱮᱞᱮᱫ ᱫᱚ᱾ ᱧᱮᱞ ᱢᱮ᱾ ᱮ ᱵᱤᱡᱽᱞᱤ᱾ ᱟᱢ ᱫᱚ ᱵᱟᱢ ᱞᱟᱜᱟᱣ ᱦᱚᱪᱚ ᱠᱟᱱᱟ᱾ ᱛᱤᱱᱟᱹᱜ ᱡᱳᱨ ᱠᱤᱱ ᱧᱮᱞ ᱮᱱᱟ? ᱧᱮᱞ ᱠᱮᱜᱼᱟᱢ ᱛᱚ? ᱟᱢ ᱢᱟ ᱩᱱᱟᱹᱜ ᱡᱤᱱᱤᱥᱮᱢ ᱟᱹᱜᱩᱣᱟᱫ ᱢᱮ ᱛᱟᱦᱮᱸᱫ᱾ ᱦᱮᱸ᱾ ᱤᱧᱟᱹᱜ ᱠᱷᱟᱹᱞᱤ ᱢᱤᱫᱴᱟᱝ ᱡᱤᱱᱤᱥ ᱠᱟᱱᱟ, ᱛᱤᱱᱟᱹᱜ ᱪᱮᱦᱨᱟ ᱯᱮ ᱧᱮᱞ ᱮᱱᱟ᱾ ᱦᱮᱸ, ᱦᱳᱭ, ᱦᱳᱭ, ᱯᱟᱹᱛᱭᱟᱹᱣᱟᱜ ᱠᱟᱹᱱᱟᱹᱧ, ᱯᱟᱹᱛᱭᱟᱹᱣᱟᱜ ᱠᱟᱹᱱᱟᱹᱧ᱾ ᱵᱟᱲᱟᱭ ᱧᱟᱢ ᱠᱮᱜᱼᱟᱢ? ᱤᱧᱟᱹᱜ ᱩᱱᱟᱹᱜ ᱡᱤᱱᱤᱥ ᱞᱟᱜᱟᱣ ᱠᱮᱫ ᱪᱚᱨᱚᱠ ᱵᱟᱭ ᱧᱮᱞᱚᱜ, ᱢᱤᱫᱴᱤᱡ ᱠᱷᱟᱱ ᱜᱮ ᱪᱚᱨᱚᱠ ᱮ ᱧᱮᱞ ᱮᱱᱟ᱾ ᱦᱳᱭ, ᱦᱳᱭ᱾ ᱳᱦᱳ, ᱵᱟᱲᱟᱭ ᱧᱟᱢ ᱠᱮᱜᱼᱟᱢ ᱛᱚ? ᱦᱮᱸ, ᱦᱮᱸ᱾ ᱪᱚᱨᱚᱠ ᱧᱟᱢ ᱠᱮᱜᱼᱟᱢ? ᱦᱮᱸ, ᱦᱮᱸ, ᱪᱚᱨᱚᱠ᱾ ᱦᱟᱲᱟᱢ ᱟᱨ ᱠᱚᱲᱟ ᱵᱷᱤᱛᱨᱤ ᱨᱮ ᱛᱚᱯᱷᱟᱛ ᱪᱮᱫ ᱞᱮᱠᱟ? ᱦᱮᱸ, ᱦᱮᱸ, ᱪᱚᱨᱚᱠ ᱧᱟᱢ ᱠᱮᱜᱼᱟ᱾ ᱭᱟ, ᱯᱟᱹᱛᱭᱟᱹᱣᱟᱜ ᱠᱟᱹᱱᱟᱹᱧ, ᱯᱟᱹᱛᱭᱟᱹᱣᱟᱜ ᱠᱟᱹᱱᱟᱹᱧ᱾ ᱦᱮᱸ, ᱯᱟᱹᱛᱭᱟᱹᱣᱟᱜ ᱠᱟᱹᱱᱟᱹᱧ᱾ ᱯᱟᱹᱛᱭᱟᱹᱣᱟᱜ ᱠᱟᱱᱟᱢ? ᱵᱟᱥ᱾ ᱮ, ᱵᱤᱡᱽᱞᱤ, ᱪᱚᱞᱚ, ᱪᱚᱞᱚ, ᱟᱫᱚ ᱵᱟᱝ ᱛᱟᱦᱮᱱᱟ᱾ ᱞᱟᱜᱟᱣ ᱢᱮ, ᱞᱟᱜᱟᱣ ᱦᱩᱭᱮᱱ ᱢᱮᱭᱟ᱾ ᱪᱚᱞᱚ, ᱟᱫᱚ ᱵᱟᱝ ᱛᱟᱦᱮᱱᱟ᱾ ᱪᱚᱞᱚ ᱢᱟ, ᱪᱚᱞᱚ ᱢᱟ, ᱯᱩᱭᱥᱟᱹ ᱠᱚᱫᱚ ᱦᱤᱡᱩᱜ ᱢᱮ᱾ ᱤᱧ ᱫᱚ ᱟᱞᱚᱢ ᱛᱤᱭᱳᱜ ᱵᱟᱲᱟᱭᱤᱧᱟ᱾ ᱪᱮᱫᱟᱜ? ᱪᱮᱫᱟᱜ ᱵᱟᱹᱧ ᱛᱤᱭᱳᱜ ᱢᱮᱭᱟ? ᱞᱟᱹᱭᱟᱫ ᱢᱮᱭᱟ ᱥᱮ, ᱤᱧ ᱠᱚᱫᱚ ᱟᱞᱚᱢ ᱛᱤᱭᱳᱜ ᱵᱟᱲᱟᱭᱤᱧᱟ ᱢᱮᱱᱛᱮ᱾ ᱟᱫᱚ ᱚᱠᱚᱭ ᱛᱤᱭᱳᱜ ᱧᱟᱢ ᱠᱟᱫᱟ? ᱪᱮᱫᱟᱜ ᱥᱮ ᱟᱢ ᱥᱟᱞᱟᱜ ᱪᱟᱞᱟᱜ ᱞᱟᱹᱜᱤᱫ ᱛᱮ ᱱᱚᱝᱠᱟ ᱫᱚ ᱵᱟᱹᱧ ᱥᱟᱡ ᱥᱟᱯᱲᱟᱣᱟ᱾ ᱟᱫᱚ? ᱤᱧ ᱫᱚ ᱢᱤᱫ ᱰᱚᱸᱜᱚᱞ ᱥᱟᱞᱟᱜ ᱪᱟᱞᱟᱜ ᱞᱟᱹᱜᱤᱫ ᱛᱮ ᱱᱚᱝᱠᱟ ᱫᱚᱧ ᱥᱟᱡ ᱥᱟᱯᱲᱟᱣ ᱟᱠᱟᱱᱟ᱾ ᱦᱮᱸ? ᱪᱮᱫ ᱪᱤᱠᱟᱹᱭᱮᱱᱟ? ᱟᱨ ᱤᱧ ᱫᱚ? ᱟᱢ ᱫᱚ ᱪᱮᱛᱟᱱ ᱥᱮᱱ ᱪᱟᱦᱟᱵ ᱠᱟᱛᱮ ᱰᱚᱠ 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 ᱮ ᱛᱟᱦᱮᱸ ᱠᱚᱜ ᱢᱮᱭᱟ᱾ ᱦᱮᱸ? ᱥᱟᱭᱟ ᱨᱮ ᱚᱰᱟᱣ ᱠᱮᱜᱼᱟ ᱢᱤᱫ ᱦᱚᱲ, ᱛᱚᱞ ᱯᱟᱹᱯᱩᱲ ᱯᱟᱲᱟᱣ ᱮᱱᱟ ᱟᱨ ᱢᱤᱫ ᱦᱚᱲ᱾ ᱦᱮᱸ? ᱟᱢ ᱫᱚ ᱱᱤᱛᱚᱜ ᱫᱚ ᱦᱟᱹᱠᱩ ᱦᱟᱹᱠᱩ ᱨᱚᱴᱮ᱾ ᱛᱟᱨ ᱢᱟᱱᱮ ᱤᱧ ᱫᱚ ᱦᱟᱹᱠᱩ ᱦᱟᱹᱠᱩ ᱨᱚᱴᱮ? ᱦᱮᱸ? ᱮ ᱛᱤᱱᱟᱹᱜ ᱮ ᱵᱤᱡᱽᱞᱤ? ᱪᱮᱫ? ᱱᱩᱭ ᱢᱟᱥᱮ, ᱱᱩᱭ ᱰᱚᱸᱜᱚᱞ ᱵᱚᱭᱦᱟ ᱫᱚ ᱟᱢᱟᱜ ᱢᱚᱱᱮ ᱵᱷᱤᱛᱤᱨ ᱛᱤᱱ ᱫᱤᱱ ᱠᱷᱚᱱᱮᱢ ᱯᱟᱴᱮᱫ ᱵᱚᱞᱚ ᱦᱚᱪᱚ ᱟᱠᱟᱫᱮᱭᱟ? ᱢᱟᱥᱮ ᱧᱮᱞ ᱢᱮ, ᱱᱩᱭ ᱰᱚᱸᱜᱚᱞ ᱥᱟᱞᱟᱜ ᱚᱠᱟ ᱦᱤᱞᱳᱜ ᱤᱧ ᱧᱮᱯᱮᱞ ᱮᱱᱟ, ᱦᱮᱸ᱾ ᱤᱱᱟᱹ ᱦᱤᱞᱳᱜ ᱠᱷᱚᱱ ᱜᱮ᱾ ᱤᱱᱟᱹ ᱦᱤᱞᱳᱜ ᱠᱷᱚᱱ ᱜᱮ? ᱦᱮᱸ᱾ ᱛᱚᱵᱮ ᱠᱷᱟᱱ ᱤᱧ ᱪᱮᱫ ᱤᱧ ᱪᱤᱠᱟᱹᱭᱟ? ᱦᱮᱸ? ᱤᱧ ᱫᱚ ᱪᱮᱫ ᱤᱧ ᱪᱤᱠᱟᱹᱭᱟ? ᱟᱢ ᱫᱚ ᱱᱤᱛᱚᱜ ᱫᱚ ᱭᱟ ᱵᱟᱢ ᱜᱟᱱᱚᱜᱼᱟ ᱭᱟ, ᱪᱮᱫ ᱦᱚᱸ ᱭᱟ᱾ ᱦᱮᱸ? ᱟᱢ ᱫᱚᱢ ᱦᱩᱭᱩᱜ ᱠᱟᱱᱟ ᱵᱨᱤᱴᱤᱥ ᱩᱢᱩᱞ ᱨᱤᱱᱤᱡ ᱵᱨᱤᱴᱤᱥ ᱢᱟᱞ᱾ ᱦᱮᱸ? ᱢᱟᱨᱮ ᱠᱤᱯᱮᱰ ᱢᱳᱵᱟᱭᱤᱞ, ᱰᱤᱞᱤᱴ ᱱᱟᱢᱵᱟᱨ, ᱠᱷᱟᱹᱞᱤ ᱦᱮᱞᱳ ᱦᱟᱭ ᱛᱮᱜᱮᱢ ᱜᱟᱱᱚᱜᱼᱟ᱾ ᱱᱟᱦᱟᱜ ᱡᱩᱜᱽ ᱨᱮᱱᱟᱜ ᱟᱢᱟᱜ ᱮᱱᱰᱨᱚᱭᱮᱰ ᱥᱮᱴ ᱨᱮ ᱱᱮᱴ ᱯᱮᱠ ᱯᱚᱠᱟᱣ ᱠᱟᱛᱮ ᱦᱚᱴᱚᱨ ᱫᱚ ᱵᱟᱢ ᱜᱟᱱᱚᱜᱼᱟ᱾ ᱪᱮᱫ ᱪᱤᱠᱟᱹᱭᱮᱱᱟ? ᱛᱟᱨ ᱢᱟᱱᱮ ᱤᱧ ᱫᱚ ᱱᱮᱛᱟᱨ ᱫᱚ ᱦᱚᱴᱚᱨ ᱫᱚ ᱵᱟᱹᱧ ᱜᱟᱱᱚᱜᱼᱟ? ᱦᱮᱸ? ᱮ ᱪᱮᱫ, ᱮ ᱵᱤᱡᱽᱞᱤ? ᱪᱮᱫ? ᱛᱚᱵᱮ ᱤᱧ ᱫᱚ ᱱᱮᱛᱟᱨ ᱱᱚᱝᱠᱟ ᱜᱮᱢ ᱵᱟᱹᱜᱤ ᱜᱤᱰᱤ ᱦᱚᱴᱚᱣᱟᱹᱧᱟ? ᱢᱟᱥᱮ ᱧᱮᱞ ᱢᱮ᱾ ᱮᱱᱛᱮ ᱟᱢ ᱛᱮᱦᱚᱸ ᱟᱢ ᱯᱚᱨᱚᱵᱚᱜ ᱢᱮᱥᱮ᱾ ᱦᱮᱸ᱾ ᱰᱷᱤᱞᱟᱹᱣ ᱰᱷᱤᱝᱠᱤ ᱵᱟᱹᱲᱛᱤ ᱥᱟᱸᱫᱮ᱾ ᱦᱩᱲᱩ ᱦᱚᱸ ᱵᱟᱝ ᱥᱚᱜᱚᱜ, ᱥᱮ ᱦᱮᱲᱮ ᱦᱚᱸ ᱵᱟᱝ ᱵᱮᱸᱰᱮᱨᱚᱜ᱾ ᱮ ᱵᱤᱡᱽᱞᱤ, ᱟᱫᱚ ᱠᱤ ᱫᱟᱭᱟ ᱦᱚᱸ ᱵᱟᱢ ᱧᱮᱞᱤᱧ ᱠᱟᱱᱟ ᱪᱮ? ᱢᱟᱥᱮ ᱧᱮᱞ ᱢᱮ᱾ ᱮᱱᱛᱮ ᱠᱟᱹᱞᱤ ᱱᱟ ᱚᱱᱟ ᱠᱚᱴᱷᱮ ᱨᱮ ᱥᱩᱱᱩᱢ ᱡᱚᱨᱚ ᱫᱚ ᱪᱮᱫᱟᱜ ᱮᱢ ᱤᱫᱤᱭ ᱠᱟᱱᱟ? ᱠᱚᱴᱷᱮ ᱨᱮ ᱥᱩᱱᱩᱢ ᱡᱚᱨᱚ᱾ ᱠᱚᱴᱷᱮ ᱨᱮ ᱥᱩᱱᱩᱢ ᱡᱚᱨᱚ᱾ ᱦᱳᱭ᱾ ᱛᱚᱵᱮ ᱠᱷᱟᱱ ᱫᱚ ᱪᱮᱫ ᱤᱧ ᱪᱤᱠᱟᱹᱭᱟ? ᱩᱱᱟᱹᱜ ᱫᱤᱱ ᱠᱷᱚᱱ ᱮᱢ ᱟᱹᱜᱩ ᱠᱟᱜ ᱢᱮ ᱚᱱᱟ ᱥᱟᱭᱟ, ᱥᱟᱹᱲᱤ, ᱞᱩᱜᱽᱲᱤ ᱞᱟᱯᱚ, ᱚᱱᱟ ᱠᱚ ᱮᱢ ᱨᱩᱣᱟᱹᱲ ᱠᱟᱜ ᱢᱮ᱾ ᱮᱢ ᱨᱩᱣᱟᱹᱲ ᱠᱟᱜ ᱛᱤᱧ ᱢᱮ᱾ ᱢᱟᱥᱮ ᱧᱮᱞ ᱢᱮ᱾ ᱩᱱᱟᱹᱜ ᱫᱤᱱ ᱚᱱᱟ ᱠᱚᱫᱚ, ᱩᱱᱟᱹᱜ ᱫᱤᱱ ᱤᱧ ᱥᱟᱞᱟᱜ ᱨᱚᱲ ᱞᱟᱸᱫᱟ ᱠᱮᱫ ᱫᱚ, ᱦᱮᱸ? ᱚᱱᱟ ᱫᱚ ᱪᱮᱫ ᱯᱷᱤᱨᱤ ᱛᱮᱜᱮᱢ ᱵᱩᱡᱷᱟᱹᱣ ᱠᱮᱫᱟ? ᱯᱷᱤᱨᱤ ᱜᱮᱢ ᱵᱩᱡᱷᱟᱹᱣ ᱠᱮᱫᱟ ᱥᱮ? ᱛᱟᱨ ᱢᱟᱱᱮ ᱚᱱᱟ ᱫᱚ ᱨᱚᱲ ᱞᱟᱸᱫᱟ ᱛᱮᱜᱮ ᱯᱚᱴᱟᱣᱮᱱᱟ᱾ ᱱᱮᱛᱟᱨ ᱪᱮᱫ ᱯᱷᱤᱨᱤ ᱡᱤᱱᱤᱥ ᱢᱮᱱᱟᱜᱼᱟ? ᱦᱮᱸ᱾ ᱱᱮᱛᱟᱨ ᱯᱟᱨᱟ ᱤᱡ ᱫᱚ ᱦᱟᱱᱟ ᱜᱨᱟᱢ ᱦᱤᱥᱟᱹᱵ ᱟᱹᱠᱷᱨᱤᱧᱚᱜ ᱠᱟᱱᱟ᱾ ᱢᱟᱥᱮ, ᱛᱤᱱᱟᱹᱜ ᱫᱤᱱ ᱠᱷᱚᱱ ᱟᱥᱟ ᱞᱮᱜᱼᱟ ᱟᱞᱮ ᱚᱲᱟᱜ ᱤᱫᱤ ᱠᱟᱛᱮ, ᱵᱚᱞᱮ ᱩᱰᱩᱠ ᱵᱚᱞᱚᱱ ᱤᱧ ᱠᱚᱭᱚᱜ ᱟᱢᱟ ᱢᱮᱱᱛᱮ᱾ ᱢᱟᱥᱮ, ᱛᱤᱱᱟᱹᱜ ᱫᱤᱱ, ᱩᱱᱟᱹᱜ ᱫᱤᱱ ᱠᱷᱚᱱ ᱢᱤᱫᱴᱷᱮᱱ ᱞᱟᱝ ᱫᱩᱲᱩᱵ ᱛᱤᱸᱜᱩ ᱞᱮᱱ ᱨᱮᱦᱚᱸ, ᱦᱚᱲᱢᱚ ᱛᱟᱹᱱᱤᱡ ᱵᱟᱹᱧ ᱡᱚᱴᱮᱫ ᱠᱟᱱ ᱛᱟᱢᱟ᱾ ᱢᱟᱥᱮ, ᱢᱟᱥᱮ, ᱢᱟᱥᱮ᱾ ᱚᱠᱟᱨᱮᱢ ᱡᱚᱴᱮᱫᱟ ᱮᱱᱛᱮ? ᱨᱚᱦᱚᱲ ᱡᱚᱡᱚ ᱴᱷᱚᱯᱚ ᱴᱷᱚᱯᱚ᱾ ᱜᱚᱡ ᱠᱟᱠᱟ ᱞᱟᱹᱲᱣᱟᱹ ᱞᱩᱢᱟᱹᱝ ᱫᱚ᱾ ᱚᱱᱟ ᱠᱟᱛᱷᱟ ᱫᱚ ᱡᱟᱦᱟᱸ ᱠᱟᱱ ᱜᱮ᱾ ᱛᱮᱦᱮᱧ ᱚᱱᱠᱟ ᱞᱩᱜᱽᱲᱤ ᱞᱟᱯᱚ ᱮᱢ ᱠᱟᱱ ᱢᱮ᱾ ᱟᱨ ᱚᱱᱟ ᱯᱩᱭᱥᱟᱹ ᱡᱚᱛᱚ ᱮᱢ ᱠᱟᱜ ᱛᱤᱧ ᱢᱮ᱾ ᱮᱢ ᱠᱟᱜ ᱛᱤᱧ ᱢᱮ, ᱚᱱᱟ ᱞᱩᱜᱽᱲᱤ ᱞᱟᱯᱚ ᱡᱚᱛᱚ ᱮᱢ ᱠᱟᱜ ᱛᱤᱧ ᱢᱮ᱾ ᱮᱢ ᱠᱟᱜ ᱛᱤᱧ ᱢᱮ᱾ ᱮᱢ ᱠᱟᱜ ᱛᱤᱧ ᱢᱮ ᱞᱚᱜᱚᱱ᱾ ᱞᱚᱜᱚᱱ ᱵᱷᱟᱹᱱᱩ ᱠᱟᱜ ᱛᱤᱧ ᱢᱮ᱾ ᱞᱚᱜᱚᱱ ᱮᱢ ᱠᱟᱜ ᱛᱤᱧ ᱢᱮ᱾ ᱮ ᱵᱟᱹᱭ, ᱵᱟᱹᱭ᱾ ᱤᱭᱟᱹ, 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 ᱵᱟᱹᱭ, ᱭᱟ᱾ ᱤᱭᱟᱹ, ᱱᱚᱰᱮ ᱫᱚ ᱢᱚᱦᱟᱵᱷᱟᱨᱚᱛ ᱫᱚ ᱟᱞᱚᱢ ᱫᱮᱠᱷᱟᱣᱟ, ᱭᱟ᱾ ᱢᱚᱦᱟᱵᱷᱟᱨᱚᱛ? ᱮ ᱵᱟᱵᱟ, ᱱᱚᱰᱮ ᱫᱚ ᱠᱨᱤᱥᱱᱚ ᱦᱚᱸ ᱵᱟᱹᱪᱩᱜ ᱭᱟ, ᱚᱠᱚᱭ ᱮᱢᱟᱭᱟ ᱞᱩᱜᱽᱲᱤ? ᱚᱱᱠᱟ ᱡᱩᱫᱤ ᱠᱟᱛᱮ ᱵᱟᱢ ᱠᱤᱨᱤᱧ ᱟᱹᱜᱩᱣᱟᱭ ᱠᱟᱱᱟ, ᱭᱟ᱾ ᱮᱭ, ᱮᱱᱟᱝ ᱫᱚᱢ ᱞᱟᱹᱭᱟ᱾ ᱟᱨ ᱮᱱᱟᱝ ᱫᱚᱢ ᱞᱟᱹᱭᱟ, ᱞᱮᱸᱰᱮ ᱞᱮᱸᱰᱮ ᱱᱩᱭ ᱥᱟᱢᱟᱝ ᱨᱮ ᱟᱞᱚᱢ ᱯᱟᱞᱟᱴᱚᱜᱼᱟ, ᱱᱤᱛ ᱛᱮᱜᱮ ᱤᱧ ᱥᱟᱢᱟᱝ ᱨᱮᱢ ᱨᱚᱲ ᱵᱷᱟᱸᱰᱩ ᱠᱟᱱᱟ᱾ ᱦᱳᱭ, ᱚᱱᱟ ᱛᱮᱫ ᱵᱟᱝ ᱭᱟ᱾ ᱵᱟᱝ ᱪᱟᱵᱟᱭᱮᱱᱟ, ᱚᱱᱟ ᱛᱮᱫ ᱵᱟᱝ᱾ ᱞᱚᱜᱚᱱ ᱮᱢ ᱠᱟᱜ ᱛᱤᱧ ᱢᱮ ᱞᱚᱜᱚᱱ᱾ ᱵᱟᱝ, ᱛᱚᱵᱮ ᱠᱷᱟᱱ ᱴᱟᱠᱟ ᱨᱮᱦᱚᱸ ᱮᱢ ᱠᱟᱜ ᱛᱤᱧ ᱢᱮ ᱫᱮ᱾ ᱴᱟᱠᱟ ᱢᱚᱬᱮ ᱜᱚᱴᱟᱝ ᱵᱷᱟᱹᱞᱤ ᱮᱢᱟᱱ ᱠᱚ ᱛᱮᱦᱮᱧ ᱱᱤᱛᱚᱜ ᱮᱢ ᱠᱟᱜ ᱛᱤᱧ ᱢᱮ ᱫᱮ ᱞᱚᱜᱚᱱ᱾ ᱪᱮᱫ ᱮ ᱞᱟᱹᱭ ᱠᱮᱫᱟ ᱜᱚ? ᱴᱟᱠᱟᱭ ᱠᱷᱚᱡᱽ ᱠᱟᱱᱟ ᱜᱚ᱾ ᱴᱟᱠᱟ? ᱦᱳᱭ, ᱴᱟᱠᱟ, ᱴᱟᱠᱟᱧ ᱮᱢ ᱠᱟᱜ ᱢᱮᱭᱟ᱾ ᱚᱠᱟ ᱴᱟᱠᱟ? ᱴᱟᱠᱟ ᱯᱩᱭᱥᱟᱹᱭᱟ᱾ ᱴᱟᱠᱟ? ᱦᱳᱭ, ᱦᱳᱭ᱾ টাকা তোর বাপের কি? ᱭᱟ, ᱤᱧᱟᱜ ᱭᱟ, ᱵᱟᱯᱮᱨ ᱫᱚ ᱤᱧᱟᱜ, ᱤᱧᱟᱜ᱾ ᱟᱢ ᱵᱟᱵᱟᱣᱟᱜ ᱠᱟᱱᱟ ᱴᱟᱠᱟ ᱫᱚ᱾ ᱭᱟ, ᱤᱧᱟᱜ ᱫᱚ ᱵᱟᱝᱟ, ᱤᱧᱟᱜ ᱭᱟ, ᱤᱧᱟᱜ᱾ ᱴᱟᱠᱟ ᱚᱠᱟ ᱠᱷᱚᱱᱮᱢ ᱟᱹᱜᱩ ᱟᱠᱟᱫ ᱪᱮᱫ ᱤᱧ ᱵᱟᱹᱧ ᱵᱟᱰᱟᱭᱟ? ᱚᱠᱟ ᱪᱮᱫ ᱮᱢ ᱵᱟᱰᱟᱭᱟ? ᱭᱟ, ᱤᱧᱤᱡ ᱠᱤᱥᱟᱹᱬ ᱨᱤᱢᱤᱞ ᱨᱟᱛ ᱚᱠᱟ ᱵᱟᱠᱥᱚ ᱠᱷᱚᱱᱮᱢ ᱫᱟᱲᱮ ᱚᱰᱚᱠ ᱟᱠᱟᱜᱼᱟ? ᱥᱟᱹᱨᱤ? ᱵᱟᱰᱟᱭ ᱜᱤᱭᱟᱹᱧ᱾ ᱢᱟ, ᱮᱲᱮ ᱠᱟᱛᱷᱟᱢ ᱞᱟᱹᱭᱟ᱾ ᱡᱷᱚᱛᱚᱣᱟᱜ ᱤᱧ ᱵᱟᱰᱟᱭᱟ᱾ ᱮᱲᱮ ᱠᱟᱛᱷᱟᱢ ᱞᱟᱹᱭᱟ᱾ ᱟᱹᱵᱤᱱ ᱟᱯᱟ ᱦᱚᱯᱚᱱ ᱪᱮᱫ ᱠᱚᱵᱤᱱ ᱪᱤᱠᱟᱹ ᱟᱠᱟᱜᱼᱟ? ᱡᱷᱚᱛᱚ ᱠᱟᱛᱷᱟᱧ ᱵᱟᱰᱟᱭᱟ᱾ ᱮᱭ, ᱪᱮᱫ ᱮᱢ ᱵᱟᱰᱟᱭᱟ? ᱥᱟᱲᱟ, ᱪᱮᱫ ᱮᱢ ᱵᱟᱰᱟᱭᱟ? ᱦᱟᱱᱛᱮ ᱩᱱᱠᱤᱱ ᱵᱷᱟᱹᱜᱽᱱᱟᱹ ᱵᱷᱟᱹᱜᱽᱱᱤ ᱪᱮᱫ ᱞᱮᱠᱟ ᱵᱤᱱ ᱨᱟᱜ ᱦᱚᱪᱚ ᱟᱠᱟᱫ ᱠᱤᱱᱟ? ᱦᱮᱸ᱾ ᱚᱱᱟ ᱠᱟᱛᱷᱟ ᱦᱚᱸᱧ ᱵᱟᱰᱟᱭ ᱜᱮᱭᱟ᱾ ᱟᱢ ᱵᱟᱠᱚ ᱞᱟᱹᱭᱟᱫ ᱢᱮᱭᱟ? ᱥᱟᱲᱟ, ᱩᱱᱠᱩ ᱵᱩᱬᱩ ᱦᱟᱹᱛᱤ ᱞᱮᱠᱟ ᱜᱚᱴᱟ ᱚᱡᱽ ᱵᱷᱟᱜᱟᱣ ᱠᱟᱛᱮ ᱦᱟᱸᱰᱮ ᱵᱤᱱ ᱦᱮᱡ ᱟᱠᱟᱱᱟ ᱵᱟ? ᱦᱮᱸ᱾ ᱦᱟᱸᱰᱮ ᱧᱩᱛᱩᱢ ᱟᱹᱨᱩ ᱠᱟᱛᱮ ᱦᱟᱸᱰᱮ ᱢᱮᱱᱟᱜ ᱵᱤᱱᱟ ᱤᱧᱤᱡ ᱠᱤᱥᱟᱹᱬ᱾ ᱟᱢᱮᱢ ᱞᱟᱹᱭᱟ ᱤᱧ ᱫᱚᱧ ᱜᱩᱯᱤ ᱠᱚᱲᱟ ᱠᱟᱱᱟ, ᱪᱮᱫ ᱦᱚᱸ ᱵᱟᱹᱧ ᱵᱟᱰᱟᱭᱟ ᱵᱟ? ᱮᱭ, ᱩᱱᱟᱹᱜ ᱠᱟᱛᱷᱟ ᱵᱟᱠᱚ ᱞᱟᱹᱭᱟᱫ ᱢᱮᱭᱟ? ᱥᱚᱵ ᱡᱟᱱᱤ ᱨᱮ᱾ ᱪᱮᱫ ᱮᱢ ᱵᱟᱰᱟᱭᱟ? ᱥᱟᱲᱟ ᱪᱳᱨ ᱪᱟᱱᱰᱟᱞ ᱢᱩᱥᱤᱭᱟᱨ, you bastard, rascal, nonsense, bloody fool. ᱡᱚᱛᱚ ᱠᱟᱛᱷᱟᱧ ᱵᱟᱲᱟᱭᱟ᱾ ᱱᱤᱛᱚᱜ ᱪᱮᱫ ᱪᱤᱠᱟᱹᱜ ᱠᱟᱱᱟ ᱵᱟᱲᱟᱭᱟᱢ? ᱪᱮᱫ ᱪᱤᱠᱟᱹᱜ ᱠᱟᱱᱟ? ᱱᱤᱛᱚᱜ ᱱᱩᱠᱤᱱ ᱯᱩᱞᱤᱥ ᱠᱚ ᱯᱟᱸᱡᱟᱭᱮᱫ ᱠᱤᱱᱟ᱾ ᱯᱩᱞᱤᱥ ᱠᱚ ᱯᱟᱸᱡᱟᱭᱮᱫ ᱠᱤᱱᱟ᱾ ᱦᱮᱸ᱾ ᱯᱩᱞᱤᱥ ᱠᱚ ᱯᱟᱸᱡᱟᱭᱮᱫ ᱠᱤᱱᱟ᱾ ᱯᱩᱞᱤᱥ ᱠᱚ᱾ ᱢᱤᱫ ᱡᱚᱠᱷᱟ ᱡᱩᱫᱤ ᱯᱩᱞᱤᱥ ᱠᱚ ᱥᱟᱵ ᱟᱠᱟᱫ ᱢᱮᱭᱟ, ᱢᱮᱱᱠᱷᱟᱱ ᱦᱟᱱᱟ ᱵᱟᱹᱲ ᱵᱩᱴᱟᱹ ᱪᱤᱠᱟᱹᱲ ᱯᱤᱸᱰᱟᱹ ᱫᱟᱹᱞ ᱫᱟᱠᱟ ᱫᱚᱢ ᱛᱟᱹᱜᱩᱢ ᱧᱟᱢᱮᱫ ᱜᱮᱭᱟ᱾ ᱮ, ᱵᱟᱝᱟ ᱭᱟ, ᱵᱟᱝᱟ ᱭᱟ᱾ ᱤᱧ ᱯᱩᱞᱤᱥ ᱛᱮᱠᱚ ᱦᱤᱡᱩᱜ ᱠᱟᱱ ᱩᱱᱠᱩᱧ ᱵᱚᱛᱚᱨ ᱟᱠᱚᱣᱟ ᱭᱟ᱾ ᱮ, ᱚᱱᱟ ᱡᱮᱦᱚᱞ ᱠᱷᱟᱱᱟ ᱫᱚ ᱵᱟᱹᱧ ᱪᱟᱞᱟᱜᱼᱟ ᱭᱟ᱾ ᱥᱟᱞᱟ, ᱚᱱᱟ ᱡᱮᱦᱚᱞ ᱠᱷᱟᱱᱟ ᱛᱮᱠᱚ ᱢᱤᱫ ᱫᱷᱟᱣ ᱠᱚ ᱤᱫᱤ ᱠᱟᱜ ᱢᱮ ᱨᱮᱜᱮ᱾ ᱦᱮᱸ᱾ ᱚᱸᱰᱮ ᱥᱟᱞᱟ ᱫᱚ ᱯᱟᱹᱣᱨᱟᱹ ᱧᱩ ᱦᱚᱸ ᱵᱟᱝ ᱧᱟᱢᱚᱜᱼᱟ ᱭᱟ᱾ ᱯᱟᱹᱣᱨᱟᱹ ᱫᱚ ᱪᱮᱫ ᱭᱟ? ᱫᱟᱜ ᱦᱚᱸ ᱵᱟᱢ ᱯᱟᱲᱟᱣᱟ᱾ ᱮ, ᱯᱟᱹᱣᱨᱟᱹ ᱵᱟᱝᱠᱷᱟᱱ ᱤᱧ ᱜᱚᱡ ᱩᱛᱟᱹᱨᱚᱜᱼᱟ ᱭᱟ᱾ ᱮ, ᱡᱚᱦᱟᱨ ᱟᱹᱵᱤᱱ ᱠᱟᱱᱟ ᱭᱟ᱾ ᱦᱮᱸ᱾ ᱮ, ᱵᱤᱴᱤ, ᱡᱚᱦᱟᱨ ᱟᱹᱵᱤᱱ ᱠᱟᱱᱟ᱾ ᱦᱮᱸ᱾ ᱯᱩᱞᱤᱥ ᱡᱩᱫᱤ ᱡᱟᱦᱟᱸ ᱞᱮᱠᱟ ᱱᱚᱰᱮ ᱵᱟᱭ ᱧᱟᱢ ᱠᱟᱜ, ᱤᱧᱟᱹᱜ ᱠᱟᱛᱷᱟ ᱫᱚ ᱢᱩᱪᱟᱹᱫ ᱢᱩᱪᱟᱹᱫ ᱟᱞᱚᱵᱤᱱ ᱞᱟᱹᱭᱟ᱾ ᱵᱟᱝ, ᱵᱟᱝ᱾ ᱮ, ᱩᱱᱟᱹᱜ ᱫᱤᱱ ᱠᱷᱚᱱ ᱱᱩᱱᱟᱹᱜ ᱮ ᱮᱢ ᱠᱟᱣᱫᱤᱧᱟ᱾ ᱦᱮᱸ᱾ ᱤᱧ ᱠᱟᱛᱮ ᱞᱟᱝ ᱞᱟᱹᱭ ᱜᱚᱫ ᱠᱮᱭᱟ᱾ ᱦᱳᱭ, ᱦᱳᱭ, ᱵᱟᱝ, ᱵᱟᱝ, ᱟᱹᱵᱤᱱ ᱥᱮ ᱡᱚᱠᱷᱚᱱ ᱱᱟᱭ ᱵᱚᱞᱚ᱾ ᱦᱮᱸ᱾ ᱞᱟᱹᱭᱟᱞᱤᱧ, ᱞᱟᱹᱭᱟᱞᱤᱧ, ᱵᱩᱰᱷᱟ ᱫᱚ ᱵᱟᱹᱪᱩᱜ᱾ ᱦᱳᱭ, ᱦᱳᱭ᱾ ᱵᱟᱹᱵᱩ, ᱪᱤᱞᱤ ᱦᱚᱸ ᱵᱟᱹᱪᱩᱜ ᱠᱚᱣᱟ᱾ ᱦᱳᱭ, ᱦᱳᱭ᱾ ᱟᱨ ᱵᱟᱭ ᱦᱤᱡᱩᱜ ᱥᱮᱱᱚᱜ ᱠᱟᱱ ᱱᱚᱰᱮ ᱫᱚ᱾ ᱦᱮᱸ᱾ ᱚᱠᱟ ᱧᱩᱛᱩᱢ ᱫᱚ ᱟᱞᱚᱵᱤᱱ ᱞᱟᱹᱭᱟ᱾ ᱦᱮᱸ᱾ ᱟᱞᱚᱵᱤᱱ ᱞᱟᱹᱭᱟ᱾ ᱵᱩᱰᱷᱟ ᱵᱟᱝᱟ, ᱩᱥᱟᱹᱨᱟ ᱪᱟᱞᱟᱣ ᱦᱤᱡᱩᱜ᱾ ᱦᱚᱦᱚ ᱠᱚᱯᱮ, ᱵᱟᱝᱠᱷᱟᱱ ᱯᱩᱞᱤᱥ ᱠᱚ ᱪᱟᱞᱟᱣ, ᱪᱟᱞᱟᱣ, ᱱᱚᱰᱮ ᱫᱚ ᱵᱟᱹᱧ ᱛᱟᱦᱮᱱᱟ᱾ ᱢᱟ, ᱟᱹᱵᱤᱱ ᱫᱚᱵᱤᱱ ᱛᱟᱦᱮᱱ ᱜᱮ᱾ ᱢᱟ, ᱛᱟᱦᱮᱱ ᱫᱚ ᱟᱞᱚᱵᱤᱱ ᱛᱟᱦᱮᱸ ᱪᱤᱠᱟᱹ᱾ ᱵᱟᱯᱞᱟ ᱵᱤᱱ, ᱢᱟ ᱵᱤᱱ ᱜᱮ᱾ ᱟᱹᱵᱤᱱ ᱫᱚ ᱵᱮᱴᱨᱤ ᱵᱟᱯᱞᱟ ᱠᱚᱵᱤᱱ᱾ ᱰᱷᱮᱨ ᱧᱚᱜ ᱜᱤᱫᱽᱨᱟᱹ ᱯᱤᱫᱽᱨᱟᱹ ᱡᱚᱢ ᱵᱤᱱ ᱭᱟ᱾ ᱦᱮᱸ᱾ ᱢᱮᱱᱠᱷᱟᱱ ᱦᱚᱭᱚ ᱠᱚ ᱦᱚᱭᱚ ᱠᱚ ᱫᱚ ᱦᱚᱦᱚ ᱵᱤᱱ᱾ ᱦᱳᱭ, ᱦᱳᱭ᱾ ᱟᱢ ᱦᱚᱸ ᱠᱟᱹᱴᱤᱡ ᱤᱧ ᱦᱚᱭᱚ ᱫᱩᱞᱟᱹᱲ ᱢᱮᱭᱟ᱾ ᱮ, ᱮ, ᱠᱚ ᱵᱟᱯᱮ᱾ ᱢᱟ, ᱢᱟ, ᱛᱚᱵᱮ ᱪᱟᱞᱟᱜ ᱠᱟᱹᱱᱟᱹᱧ ᱦᱚᱸ᱾ ᱦᱮᱸ, ᱦᱮᱸ᱾ ᱪᱟᱞᱟᱜ ᱠᱟᱹᱱᱟᱹᱧ᱾ ᱯᱩᱞᱤᱥ ᱠᱚ ᱠᱚ ᱮᱢᱟ ᱠᱚᱣᱟ᱾ ᱩᱥᱟᱹᱨᱟ ᱪᱟᱞᱟᱜ ᱢᱮ᱾ ᱮ, ᱢᱟᱨᱟᱝ ᱵᱟ, ᱮ᱾ ᱮᱴᱟᱜᱟᱜ ᱤᱧ ᱞᱟᱹᱭ ᱠᱮᱫᱟ᱾ ᱪᱮᱫ ᱮᱢ ᱦᱚᱦᱚ ᱢᱟᱨᱟᱝ ᱵᱟ? ᱮ, ᱠᱚᱢᱚᱞ ᱵᱚᱭᱦᱟ᱾ ᱛᱮᱦᱮᱧ ᱢᱟᱨᱟᱝ ᱵᱟ ᱫᱚ ᱪᱮᱫ? ᱜᱚᱲᱚᱢ ᱦᱟᱲᱟᱢᱮ ᱢᱚᱭ ᱨᱤᱧ ᱥᱟᱦᱟᱣ ᱠᱟᱜ ᱜᱮᱭᱟ᱾ ᱢᱮᱱᱠᱷᱟᱱ ᱩᱱᱤ ᱴᱷᱮᱱ ᱫᱚ ᱟᱞᱚᱵᱤᱱ ᱞᱟᱹᱭᱟ᱾ ᱦᱳᱭ, ᱦᱳᱭ, ᱵᱟᱝᱟ, ᱵᱟᱝᱟ, ᱵᱟᱹᱞᱤᱧ ᱞᱟᱹᱭᱟ᱾ ᱢᱟᱥᱮ ᱫᱟᱭᱟ ᱜᱮ ᱤᱧ ᱦᱚᱧ ᱵᱩᱡᱷᱟᱹᱣᱮᱫᱼᱟ᱾ ᱦᱳᱭ᱾ ᱭᱟ, ᱢᱤᱫᱴᱟᱝ ᱵᱷᱟᱹᱴᱤ ᱨᱮ ᱯᱟᱹᱣᱨᱟᱹ ᱞᱟᱝ ᱧᱩ ᱞᱮᱜᱼᱟ ᱭᱟ᱾ ᱦᱳᱭ, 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 ᱫᱩᱲᱩᱵ ᱠᱟᱛᱮ᱾ ᱦᱮᱸ, ᱦᱮᱸ, ᱦᱮᱸ᱾ ᱢᱤᱫᱴᱟᱝ ᱯᱟᱨᱠᱚᱢ ᱞᱟᱝ ᱫᱩᱲᱩᱵ ᱛᱤᱸᱜᱩ ᱞᱮᱱ ᱫᱚᱭᱟ᱾ ᱦᱮᱸ, ᱦᱮᱸ, ᱦᱮᱸ᱾ ᱨᱚᱲ ᱞᱮᱜᱼᱟ ᱞᱟᱝ, ᱞᱟᱸᱫᱟ ᱞᱮᱜᱼᱟ ᱞᱟᱝ, ᱛᱟᱢᱥᱟ ᱞᱮᱜᱼᱟ ᱞᱟᱝ᱾ ᱦᱮᱸ, ᱦᱮᱸ᱾ ᱠᱟᱹᱭᱡᱟᱹ ᱞᱮᱱᱟ ᱞᱟᱝ, ᱠᱷᱟᱹᱯᱟᱹᱨᱤᱭᱟᱹᱣ ᱞᱮᱱᱟ ᱞᱟᱝ᱾ ᱦᱳᱭ, ᱦᱳᱭ᱾ ᱚᱱᱟ ᱠᱚᱫᱚ ᱟᱞᱚᱢ ᱥᱟᱵᱟ, ᱦᱳᱭ᱾ ᱵᱟᱝ, ᱵᱟᱝ, ᱵᱟᱹᱧ ᱟᱹᱲᱤᱥᱚᱜᱼᱟ, ᱵᱟᱝ, ᱵᱟᱝ᱾ ᱚᱱᱟ ᱠᱚᱫᱚ ᱟᱞᱚᱢ ᱥᱟᱵᱟ᱾ ᱮ ᱜᱚ᱾ ᱦᱳᱭ ᱜᱚ᱾ ᱠᱩᱲᱤ ᱜᱤᱫᱽᱨᱟᱹ ᱵᱚᱨᱚ ᱟᱠᱟᱱᱟ᱾ ᱥᱟᱹᱨᱤ? ᱦᱩᱸ᱾ ᱥᱟᱹᱨᱤ? ᱜᱚᱴᱟ ᱦᱤᱞᱟᱹᱜ ᱠᱟᱱ ᱛᱟᱭᱟ ᱵᱮᱪᱟᱨᱟ᱾ ᱠᱚᱲᱟ ᱢᱩᱱᱰᱤ ᱠᱚ ᱥᱟᱵ ᱫᱚᱢᱮ ᱛᱮ ᱦᱤᱞᱟᱹᱜ ᱠᱟᱱ ᱛᱟᱭᱟ᱾ ᱚᱱᱟᱛᱮ ᱤᱧ ᱪᱮᱫ ᱤᱧ ᱞᱟᱹᱭᱮᱫᱼᱟ? ᱪᱮᱫ ᱜᱚ? ᱩᱱᱤ ᱫᱚ ᱱᱟᱣᱟ ᱥᱴᱟᱭᱤᱞ ᱞᱟᱝ ᱵᱤᱫᱟᱹᱭᱮᱭᱟ᱾ ᱦᱮᱸ᱾ ᱱᱟᱣᱟ ᱥᱴᱟᱭᱤᱞ? ᱦᱮᱸ᱾ ᱱᱟᱣᱟ ᱥᱴᱟᱭᱤᱞ ᱵᱤᱫᱟᱹᱭᱮᱭᱟ ᱵᱤᱱ? ᱱᱟᱣᱟ ᱥᱴᱟᱭᱤᱞ ᱢᱟᱱᱮ? ᱱᱩᱭ ᱫᱚ ᱮᱱᱮᱡ ᱥᱮᱨᱮᱧ ᱠᱟᱛᱮ ᱞᱟᱝ ᱵᱤᱫᱟᱹᱭᱮᱭᱟ᱾ ᱮᱱᱮᱡ ᱥᱮᱨᱮᱧ ᱵᱤᱫᱟᱹᱭᱮᱭᱟ᱾ ᱤᱱᱟᱹ ᱠᱷᱟᱱ ᱫᱚ ᱵᱚᱛᱚᱨ ᱵᱷᱟᱜᱟᱜ ᱛᱟᱭᱟ᱾ ᱴᱷᱤᱠ, ᱴᱷᱤᱠ, ᱴᱷᱤᱠ᱾